ᱱᱚᱣᱟ ᱡᱟᱢᱛᱟᱲᱟ ᱫᱤᱥᱚᱢ ᱨᱮᱜᱮ ᱢᱮᱱᱟᱜ ᱞᱮᱭᱟ, ᱡᱟᱢᱛᱟᱲᱟ ᱡᱮᱞᱟ ᱨᱮᱜᱮ᱾ ᱟᱨ ᱱᱚᱜᱼᱚᱭ ᱱᱚᱸᱰᱮ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱠᱚᱨᱮ ᱱᱟᱡᱟᱨ, ᱱᱚᱣᱟ ᱠᱚᱨᱮ ᱠᱚ ᱰᱟᱝᱨᱤ ᱠᱚ ᱞᱟᱜᱟ ᱤᱫᱤᱭᱮᱫ ᱠᱚ ᱛᱟᱦᱮᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱚᱱᱟ ᱠᱚᱨᱮ ᱥᱮᱛᱟᱜ ᱵᱮᱨ, ᱥᱮᱛᱟᱜ ᱥᱮᱛᱟᱜ ᱴᱟᱭᱤᱢ ᱛᱟᱦᱮᱸ ᱠᱟᱱ ᱛᱟᱵᱚᱱᱟ, ᱚᱱᱟᱛᱮ ᱵᱚᱞᱮ ᱩᱱᱠᱩ ᱠᱚ ᱞᱟᱜᱟ ᱤᱫᱤᱭᱮᱫ ᱠᱚ ᱛᱟᱦᱮᱱᱟ᱾ ᱟᱨ ᱨᱳᱰ ᱨᱮᱱᱟᱜ ᱵᱷᱤᱭᱩ ᱛᱤᱱᱟᱹᱜ ᱢᱚᱡᱽ ᱧᱮᱞᱚᱜ ᱠᱟᱱ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱨᱳᱰ ᱨᱮᱱᱟᱜ ᱵᱷᱤᱭᱩ ᱵᱮᱥ ᱛᱮ ᱵᱟᱝ ᱦᱩᱭᱩᱜ ᱠᱟᱱᱟ᱾ ᱟᱨ ᱱᱚᱸᱰᱮ ᱟᱹᱛᱩ ᱨᱮᱱᱟᱜ ᱧᱩᱛᱩᱢ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱵᱳᱨᱰ᱾ ᱟᱨ ᱚᱱᱟ ᱠᱚᱨᱮᱱᱟᱜ ᱵᱳᱨᱰ ᱱᱟᱥᱮᱱᱟᱜ ᱡᱩᱢ ᱠᱟᱛᱮ ᱯᱮ ᱧᱮᱞ ᱫᱟᱲᱮᱭᱟᱜᱼᱟ, ᱵᱳᱨᱰ ᱚᱠᱟ ᱨᱮᱱᱟᱜ ᱧᱩᱛᱩᱢ ᱛᱟᱦᱮᱸ ᱠᱟᱱᱟ᱾ ᱟᱨ ᱚᱱᱟ ᱠᱚᱨᱮ ᱟᱯᱮ ᱡᱩᱫᱤ ᱢᱮᱱᱟᱜ ᱯᱮ ᱠᱷᱟᱡ ᱥᱟᱵᱥᱠᱨᱟᱭᱵᱟᱨ ᱠᱚ, ᱱᱤᱭᱟᱹᱛᱮ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ᱾ ᱟᱨ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱵᱷᱤᱭᱩᱥ ᱟᱹᱰᱤ ᱨᱮᱥ ᱨᱮ ᱤᱫᱤᱭᱮᱫ ᱛᱟᱦᱮᱱᱟ, ᱮᱠᱫᱚᱢ ᱟᱹᱰᱤ ᱛᱟᱜᱽᱲᱟ ᱧᱮᱞᱚᱜ ᱠᱟᱱ ᱛᱟᱦᱮᱱᱟ ᱮᱠᱫᱚᱢ᱾ ᱧᱮᱞ ᱫᱟᱲᱮᱭᱟᱜ ᱠᱟᱱ ᱜᱮᱭᱟ ᱯᱮ᱾ ᱠᱚᱱᱴᱤᱱᱤᱭᱩ ᱵᱞᱚᱜ ᱨᱮ ᱵᱮᱱᱟᱣ ᱛᱟᱦᱮᱱ ᱛᱟᱵᱚᱱ ᱯᱮ ᱟᱨ ᱟᱵᱚᱣᱟᱜ ᱤᱭᱩᱴᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ᱾ ᱟᱨ ᱮᱦᱚᱵ ᱠᱷᱚᱱ ᱢᱩᱪᱟᱹᱫ ᱫᱷᱟᱹᱨᱤᱡ ᱵᱞᱚᱜ ᱫᱚ ᱧᱮᱞ ᱛᱟᱵᱚᱱ ᱯᱮ ᱜᱮ᱾ ᱟᱹᱰᱤ ᱥᱯᱤᱰ ᱤᱫᱤ ᱪᱟᱞᱟᱜ ᱠᱟᱱᱟ, ᱵᱟᱵᱟᱨᱮ, ᱟᱹᱰᱤ ᱥᱯᱤᱰ ᱤᱫᱤᱭᱮᱫᱟ᱾ ᱫᱟᱨᱮ ᱛᱤᱱᱟᱹᱜ ᱢᱚᱡᱽ ᱧᱮᱞᱚᱜ ᱠᱟᱱᱟ, ᱧᱮᱞ ᱫᱟᱢ ᱫᱟᱨᱮ᱾ ᱥᱴᱮᱱᱰ ᱵᱟᱞᱟ ᱠᱮᱢᱮᱨᱟᱧ ᱟᱹᱜᱩ ᱞᱮᱠᱷᱟᱱ ᱵᱟᱛᱟᱨ ᱠᱚᱜᱼᱟ, ᱟᱫᱚ ᱢᱚᱡᱽ ᱜᱮ ᱚᱱᱟ ᱫᱚ ᱠᱮᱢᱮᱨᱟ ᱛᱮ ᱪᱟᱞᱟᱣ ᱠᱷᱟᱡ ᱫᱚ᱾ ᱥᱴᱮᱱᱰ ᱠᱮᱢᱮᱨᱟ ᱦᱚᱸ ᱵᱟᱹᱧ ᱩᱛᱟᱹᱨ ᱞᱮᱫᱟ, ᱚᱱᱟ ᱤᱭᱟᱹ ᱨᱤᱢᱴᱟᱹ ᱵᱟᱞᱟ ᱠᱮᱢᱮᱨᱟ ᱵᱚᱞᱮ ᱟᱹᱰᱤ ᱛᱟᱜᱽᱲᱟ ᱛᱟᱦᱮᱱᱟ᱾ ᱛᱤᱱᱟᱹᱜ ᱵᱷᱤᱭᱩ ᱧᱮᱞᱚᱜ ᱠᱟᱱᱟ, ᱟᱹᱰᱤ ᱢᱚᱥᱛ ᱱᱚᱣᱟ ᱠᱚᱨᱮ ᱟᱹᱛᱩ ᱠᱚ ᱧᱮᱞᱚᱜ ᱠᱟᱱᱟ᱾ ᱵᱮᱴᱨᱤ ᱪᱟᱵᱟᱜᱼᱟ ᱚᱸᱰᱮ ᱥᱮᱫ ᱜᱮ᱾ ᱱᱚᱸᱰᱮ ᱦᱟᱭᱵᱟ ᱵᱟᱞᱟ ᱟᱨᱚ ᱢᱮᱱᱟᱜ ᱠᱚᱣᱟ ᱱᱚᱸᱰᱮ, ᱧᱮᱞ ᱫᱟᱲᱮ ᱠᱚᱣᱟ ᱯᱮ᱾ ᱱᱩᱠᱩ ᱚᱲᱟᱜ ᱯᱚᱭᱥᱟ ᱠᱚ ᱠᱚᱭ ᱵᱮᱱᱟ ᱥᱮ᱾ ᱯᱚᱭᱥᱟ ᱠᱚᱭ ᱵᱮᱱᱟ᱾ ᱱᱩᱠᱩ ᱱᱚᱸᱰᱮ ᱠᱚ ᱛᱤᱸᱜᱩ ᱠᱮᱫ ᱞᱮᱭᱟ ᱠᱚ, ᱧᱮᱞ ᱫᱟᱲᱮ ᱠᱚᱣᱟ ᱯᱮ ᱱᱚᱸᱰᱮ᱾ ᱱᱩᱠᱩ ᱯᱚᱭᱥᱟ ᱠᱚ ᱠᱚᱭᱮᱫ ᱞᱮᱭᱟ ᱱᱚᱸᱰᱮ᱾ ᱥᱚᱨᱚᱥᱚᱛᱤ ᱪᱟᱸᱫᱟ ᱞᱟᱹᱜᱤᱫ ᱯᱚᱭᱥᱟ ᱠᱚ ᱠᱚᱭᱮᱫ ᱞᱮᱭᱟ ᱠᱚ, ᱧᱮᱞ ᱫᱟᱲᱮ ᱠᱚᱣᱟ ᱯᱮ᱾ ᱯᱚᱭᱥᱟ ᱞᱮ ᱮᱢᱟᱜ ᱠᱚᱣᱟ ᱯᱮ, ᱟᱨ ᱚᱱᱟ ᱠᱚ ᱞᱤᱥᱴ ᱠᱚ ᱮᱢᱟᱜ ᱞᱮᱭᱟ ᱱᱚᱜᱼᱚ ᱱᱚᱣᱟ, ᱧᱮᱞ ᱫᱟᱲᱮᱭᱟᱜ ᱛᱟᱯᱮ᱾ ᱱᱤᱭᱟᱹ ᱠᱚ ᱛᱤᱸᱜᱩ ᱠᱟᱛᱮ ᱚᱱᱛᱮ ᱢᱤᱫᱴᱮᱱ ᱟᱨ ᱚᱱᱛᱮ ᱞᱟᱦᱟ ᱥᱮᱱᱟᱜ ᱧᱮᱞ ᱫᱟᱲᱮᱭᱟᱜ ᱠᱟᱱ ᱜᱮᱭᱟ ᱯᱮ, ᱟᱨᱚ ᱵᱷᱤᱭᱩ ᱚᱱᱟ ᱨᱮ ᱜᱟᱹᱰᱤ ᱠᱚ ᱪᱟᱞᱟᱜ ᱠᱟᱱᱟ, ᱧᱮᱞ ᱫᱟᱲᱮᱭᱟᱜ ᱯᱮ᱾ ᱚᱱᱠᱟ ᱱᱟᱡᱟᱨᱟ, ᱚᱱᱠᱟ ᱱᱟᱡᱟᱨᱟ ᱪᱟᱞᱟᱜ ᱠᱟᱱᱟ, ᱟᱫᱚ ᱟᱹᱰᱤ ᱵᱮᱥᱴ ᱮᱠᱫᱚᱢ᱾ ᱚᱱᱟ ᱜᱟᱹᱰᱤ ᱧᱮᱞ ᱫᱟᱲᱮᱭᱟᱜ ᱠᱟᱱ ᱜᱮᱭᱟ, ᱟᱨ ᱥᱟᱨᱡᱚᱢ ᱫᱟᱨᱮ ᱧᱮᱞ ᱧᱟᱢᱚᱜ ᱠᱟᱱᱟ, ᱢᱟᱛᱠᱚᱢ ᱫᱟᱨᱮ ᱠᱚ ᱢᱮᱱᱟᱜᱼᱟ, ᱮᱠᱫᱚᱢ ᱟᱹᱰᱤ ᱢᱚᱡᱽ ᱧᱮᱞᱚᱜ ᱠᱟᱱᱟ ᱮᱠᱫᱚᱢ᱾ ᱟᱹᱰᱤ ᱛᱟᱜᱽᱲᱟ ᱵᱩᱡᱷᱟᱹᱜ ᱠᱟᱱᱟ ᱮᱠᱫᱚᱢ᱾ ᱫᱟᱬᱟ ᱞᱟᱹᱠᱛᱤ ᱡᱟᱹᱨᱩᱲ ᱠᱟᱱ ᱜᱮᱭᱟ ᱱᱚᱣᱟ ᱞᱟᱭᱤᱯᱷ ᱨᱮ, ᱟᱞᱟᱜᱽ ᱟᱞᱟᱜᱽ ᱪᱤᱡᱽ, ᱟᱞᱟᱜᱽ ᱟᱞᱟᱜᱽ ᱡᱟᱭᱜᱟ ᱧᱮᱞ ᱨᱮᱱᱟᱜ ᱢᱤᱫᱴᱮᱡ ᱧᱮᱞ ᱧᱟᱢ ᱫᱟᱲᱮᱭᱟᱜ ᱟᱢ ᱵᱚᱞᱮ᱾ ᱮᱱᱛᱮ ᱫᱟᱬᱟ ᱡᱟᱹᱨᱩᱲ ᱠᱟᱱ ᱜᱮᱭᱟ᱾ ᱟᱨ ᱱᱚᱰᱮ ᱦᱮᱡ ᱥᱮᱴᱮᱨ ᱦᱩᱭᱱᱟ᱾ ᱧᱮᱞ ᱫᱟᱲᱮᱭᱟᱜ ᱯᱮ, ᱱᱚᱰᱮ ᱢᱮᱱᱟᱜ ᱞᱤᱧᱟ ᱵᱟᱨ ᱦᱚᱲ᱾ ᱧᱮᱞ ᱫᱟᱲᱮᱭᱟᱜ ᱯᱮ, ᱱᱚᱰᱮ᱾ ᱮᱱᱴᱨᱤ ᱪᱟᱞᱟᱜ ᱠᱟᱱ, ᱱᱚᱰᱮ ᱧᱮᱞ ᱫᱟᱲᱮᱭᱟᱜ ᱯᱮ, ᱮᱱᱴᱨᱤ ᱛᱤᱸᱜᱩ ᱠᱟᱫᱟ ᱞᱤᱧ᱾ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱨᱟᱥᱛᱟ ᱠᱷᱚᱱᱟᱜ ᱵᱷᱤᱭᱩ ᱪᱮᱫ ᱞᱮᱠᱟ ᱛᱟᱦᱮᱸ ᱠᱟᱱᱟ, ᱧᱮᱞ ᱠᱮᱫᱟ ᱯᱮ᱾ ᱛᱤᱱᱟᱹᱜ ᱥᱯᱤᱰ ᱞᱮ ᱟᱹᱜᱩᱭᱮᱫ ᱛᱟᱦᱮᱱᱟ ᱟᱨ ᱚᱱᱟ ᱠᱚᱨᱮ ᱪᱟᱸᱫᱟ ᱠᱚ ᱠᱚᱭ ᱠᱮᱫ ᱞᱮᱭᱟ, ᱯᱚᱭᱥᱟ ᱠᱚ᱾ ᱚᱠᱟ ᱥᱮᱫ? ᱱᱚᱜᱼᱚ ᱛᱮ ᱦᱤᱡᱩᱜᱼᱟ ᱩᱱᱤ ᱫᱚ, ᱱᱚᱜᱼᱚ ᱛᱮ᱾ ᱵᱟᱭ ᱵᱟᱭ, ᱱᱚᱰᱮ ᱜᱮ ᱛᱚᱵᱮ ᱢᱩᱪᱟᱹᱫᱚᱜ ᱠᱟᱱᱟ᱾